ᱥᱟᱱᱟᱢ ᱵᱚᱸᱜᱟ ᱵᱩᱨᱩ ᱠᱚ᱾ ᱟᱨ ᱥᱟᱱᱟᱢ ᱵᱚᱸᱜᱟ ᱵᱩᱨᱩ ᱠᱚ᱾ ᱦᱟᱯᱲᱟᱢ ᱠᱚ᱾ ᱦᱟᱯᱲᱟᱢ ᱠᱚ᱾ ᱦᱟᱥᱟ ᱟᱨ ᱫᱤᱥᱚᱢ ᱡᱤᱛᱠᱟᱹᱨᱤᱭᱟᱹ᱾ ᱦᱟᱥᱟ ᱟᱨ ᱫᱤᱥᱚᱢ ᱡᱤᱛᱠᱟᱹᱨᱤᱭᱟᱹ᱾ ᱥᱤᱫᱩ ᱢᱩᱨᱢᱩ᱾ ᱥᱤᱫᱩ ᱢᱩᱨᱢᱩ᱾ ᱟᱨ ᱵᱤᱨᱥᱟ ᱢᱩᱱᱰᱟ᱾ ᱟᱨ ᱵᱤᱨᱥᱟ ᱢᱩᱱᱰᱟ᱾ ᱚᱞ ᱜᱩᱨᱩ ᱜᱚᱢᱠᱮ᱾ ᱚᱞ ᱜᱩᱨᱩ ᱜᱚᱢᱠᱮ᱾ ᱨᱚᱜᱷᱩᱱᱟᱛᱷ ᱢᱩᱨᱢᱩ᱾ ᱨᱚᱜᱷᱩᱱᱟᱛᱷ ᱢᱩᱨᱢᱩ᱾ ᱟᱨ ᱛᱤᱞᱠᱟᱹ ᱢᱩᱨᱢᱩ᱾ ᱟᱨ ᱛᱤᱞᱠᱟᱹ ᱢᱩᱨᱢᱩ᱾ ᱥᱟᱞᱟᱜ᱾ ᱥᱟᱞᱟᱜ᱾ ᱥᱟᱱᱟᱢ ᱵᱤᱨ ᱵᱟᱱᱴᱟ ᱠᱚ᱾ ᱥᱟᱱᱟᱢ ᱵᱤᱨ ᱵᱟᱱᱴᱟ ᱠᱚ᱾ ᱢᱟ ᱟᱯᱮ ᱴᱷᱮᱱ ᱞᱮ᱾ ᱢᱟ ᱟᱯᱮ ᱴᱷᱮᱱ ᱞᱮ᱾ ᱱᱮᱦᱚᱨ ᱡᱚᱦᱟᱨ᱾ ᱱᱮᱦᱚᱨ ᱡᱚᱦᱟᱨ᱾ ᱟᱨ ᱜᱚᱰ ᱠᱟᱱᱟ᱾ ᱟᱨ ᱜᱚᱰ ᱠᱟᱱᱟ᱾ ᱢᱟ ᱟᱯᱮ ᱟᱞᱮ᱾ ᱢᱟ ᱟᱯᱮ ᱟᱞᱮ᱾ ᱫᱟᱲᱮ ᱟᱨ ᱜᱚᱲᱚ᱾ ᱫᱟᱲᱮ ᱟᱨ ᱜᱚᱲᱚ᱾ ᱮᱢᱟ ᱞᱮᱯᱮ᱾ ᱮᱢᱟ ᱞᱮᱯᱮ᱾ ᱡᱮᱢᱚᱱ᱾ ᱡᱮᱢᱚᱱ᱾ ᱟᱞᱮ᱾ ᱟᱞᱮ᱾ ᱦᱤᱥᱟᱹ ᱥᱩᱭᱟᱹ ᱵᱟᱹᱜᱤ ᱠᱟᱛᱮ᱾ ᱦᱤᱥᱟᱹ ᱥᱩᱭᱟᱹ ᱵᱟᱹᱜᱤ ᱠᱟᱛᱮ᱾ ᱡᱩᱢᱤᱫ ᱫᱟᱲᱮ ᱞᱮ᱾ ᱡᱩᱢᱤᱫ ᱫᱟᱲᱮ ᱞᱮ᱾ ᱥᱟᱨᱥᱟᱣ ᱫᱟᱲᱮᱭᱟᱜ ᱢᱟ᱾ ᱥᱟᱨᱥᱟᱣ ᱫᱟᱲᱮᱭᱟᱜ ᱢᱟ᱾ ᱟᱞᱮ ᱛᱟᱞᱟᱨᱮ᱾ ᱟᱞᱮ ᱛᱟᱞᱟᱨᱮ᱾ ᱫᱩᱞᱟᱹᱲ᱾ ᱫᱩᱞᱟᱹᱲ᱾ ᱟᱨ ᱜᱚᱲᱚ ᱜᱚᱯᱚᱲᱚ᱾ ᱟᱨ ᱜᱚᱲᱚ ᱜᱚᱯᱚᱲᱚ᱾ ᱫᱟᱲᱮ ᱞᱮ᱾ ᱫᱟᱲᱮ ᱞᱮ᱾ ᱵᱮᱱᱟᱣ ᱨᱟᱠᱟᱵ ᱫᱟᱲᱮᱭᱟᱜ ᱢᱟ᱾ ᱵᱮᱱᱟᱣ ᱨᱟᱠᱟᱵ ᱫᱟᱲᱮᱭᱟᱜ ᱢᱟ᱾ ᱟᱞᱮᱭᱟᱜ᱾ ᱟᱞᱮᱭᱟᱜ᱾ ᱫᱩᱠ ᱦᱟᱨᱠᱮᱛ᱾ ᱫᱩᱠ ᱦᱟᱨᱠᱮᱛ᱾ ᱪᱟᱵᱟᱜ ᱢᱟ᱾ ᱪᱟᱵᱟᱜ ᱢᱟ᱾ ᱟᱨ ᱟᱞᱮ᱾ ᱟᱨ ᱟᱞᱮ᱾ ᱥᱟᱱᱟᱢ ᱦᱚᱲ᱾ ᱥᱟᱱᱟᱢ ᱦᱚᱲ᱾ ᱥᱩᱠ ᱥᱟᱱᱛᱤ ᱨᱮᱞᱮ᱾ ᱥᱩᱠ ᱥᱟᱱᱛᱤ ᱨᱮᱞᱮ᱾ ᱛᱟᱦᱮᱱ ᱢᱟ᱾ ᱛᱟᱦᱮᱱ ᱢᱟ᱾ ᱟᱞᱮ᱾ ᱟᱞᱮ᱾ ᱵᱮᱥ ᱦᱚᱨ ᱰᱟᱦᱟᱨ ᱞᱮ᱾ ᱵᱮᱥ ᱦᱚᱨ ᱰᱟᱦᱟᱨ ᱞᱮ᱾ ᱥᱟᱞᱟ ᱵᱟᱪᱷᱟᱣ ᱫᱟᱲᱮᱭᱟᱜ ᱢᱟ᱾ ᱥᱟᱞᱟ ᱵᱟᱪᱷᱟᱣ ᱫᱟᱲᱮᱭᱟᱜ ᱢᱟ᱾ ᱟᱨ᱾ ᱟᱨ᱾ ᱵᱮᱥ ᱦᱚᱨ ᱰᱟᱦᱟᱨ ᱞᱮ᱾ ᱵᱮᱥ ᱦᱚᱨ ᱰᱟᱦᱟᱨ ᱞᱮ᱾ ᱛᱟᱲᱟᱢ ᱢᱟ᱾ ᱛᱟᱲᱟᱢ ᱢᱟ᱾ ᱥᱟᱹᱨᱤᱭᱟᱜ ᱨᱚᱲ᱾ ᱥᱟᱹᱨᱤᱭᱟᱜ ᱨᱚᱲ᱾ ᱟᱨ ᱵᱮᱥᱟᱜ ᱯᱟᱸᱡᱟ᱾ ᱟᱨ ᱵᱮᱥᱟᱜ ᱯᱟᱸᱡᱟ᱾ ᱞᱟᱹᱜᱤᱫ ᱛᱮ᱾ ᱞᱟᱹᱜᱤᱫ ᱛᱮ᱾ ᱟᱞᱚ ᱞᱮ ᱵᱚᱛᱚᱨᱚᱜ ᱢᱟ᱾ ᱟᱞᱚ ᱞᱮ ᱵᱚᱛᱚᱨᱚᱜ ᱢᱟ᱾ ᱥᱟᱦᱚᱥ ᱮᱢᱟ ᱞᱮᱯᱮ᱾ ᱥᱟᱦᱚᱥ ᱮᱢᱟ ᱞᱮᱯᱮ᱾ ᱵᱚᱫᱚᱞᱚᱜ ᱠᱟᱱ᱾ ᱵᱚᱫᱚᱞᱚᱜ ᱠᱟᱱ᱾ ᱥᱚᱢᱚᱭ ᱥᱟᱞᱟᱜ᱾ ᱥᱚᱢᱚᱭ ᱥᱟᱞᱟᱜ᱾ ᱛᱟᱞ ᱢᱤᱞ ᱞᱮ᱾ ᱛᱟᱞ ᱢᱤᱞ ᱞᱮ᱾ ᱫᱚᱦᱚ ᱫᱟᱲᱮᱭᱟᱜ ᱢᱟ᱾ ᱫᱚᱦᱚ ᱫᱟᱲᱮᱭᱟᱜ ᱢᱟ᱾ ᱠᱚᱲᱟ ᱠᱩᱲᱤ᱾ ᱠᱚᱲᱟ ᱠᱩᱲᱤ᱾ ᱢᱤᱫ ᱡᱩᱢᱤᱫ ᱠᱟᱛᱮ᱾ ᱢᱤᱫ ᱡᱩᱢᱤᱫ ᱠᱟᱛᱮ᱾ ᱛᱟᱲᱟᱢ ᱫᱟᱲᱮᱭᱟᱜ ᱢᱟ᱾ ᱛᱟᱲᱟᱢ ᱫᱟᱲᱮᱭᱟᱜ ᱢᱟ᱾ ᱟᱞᱮᱭᱟᱜ᱾ ᱟᱞᱮᱭᱟᱜ᱾ ᱡᱟᱹᱛᱤ ᱫᱷᱚᱨᱚᱢ᱾ ᱡᱟᱹᱛᱤ ᱫᱷᱚᱨᱚᱢ᱾ ᱦᱟᱥᱟ ᱵᱷᱟᱥᱟ᱾ ᱦᱟᱥᱟ ᱵᱷᱟᱥᱟ᱾ ᱢᱟᱱ ᱥᱚᱱᱢᱟᱱ᱾ ᱢᱟᱱ ᱥᱚᱱᱢᱟᱱ᱾ ᱤᱡᱽᱡᱚᱛ ᱟᱵᱟᱫᱤ᱾ ᱤᱡᱽᱡᱚᱛ ᱟᱵᱟᱫᱤ᱾ ᱨᱳᱡᱽᱜᱟᱨ᱾ ᱨᱳᱡᱽᱜᱟᱨ᱾ ᱪᱟᱥᱵᱟᱥ᱾ ᱪᱟᱥᱵᱟᱥ᱾ ᱞᱮ᱾ ᱞᱮ᱾ ᱵᱟᱧᱪᱟᱣ᱾ ᱵᱟᱧᱪᱟᱣ᱾ ᱫᱚᱦᱚ ᱫᱟᱲᱮᱭᱟᱜ ᱢᱟ᱾ ᱫᱚᱦᱚ ᱫᱟᱲᱮᱭᱟᱜ ᱢᱟ᱾ ᱯᱷᱟᱞᱛᱩ ᱠᱟᱹᱢᱤ᱾ ᱯᱷᱟᱞᱛᱩ ᱠᱟᱹᱢᱤ᱾ ᱱᱤᱥᱟᱹ ᱦᱤᱥᱟᱹ᱾ ᱱᱤᱥᱟᱹ ᱦᱤᱥᱟᱹ᱾ ᱵᱷᱳᱴ ᱠᱤᱨᱤᱧ ᱟᱹᱠᱷᱨᱤᱧ᱾ ᱵᱷᱳᱴ ᱠᱤᱨᱤᱧ ᱟᱹᱠᱷᱨᱤᱧ᱾ ᱟᱨ᱾ ᱟᱨ᱾ ᱵᱩᱞᱩᱜ ᱞᱮ᱾ ᱵᱩᱞᱩᱜ ᱞᱮ᱾ ᱵᱟᱹᱜᱤ ᱢᱟ᱾ ᱵᱟᱹᱜᱤ ᱢᱟ᱾ ᱡᱮᱢᱚᱱ᱾ ᱡᱮᱢᱚᱱ᱾ ᱟᱞᱮᱭᱟᱜ᱾ ᱟᱞᱮᱭᱟᱜ᱾ ᱢᱚᱱᱮ ᱡᱤᱣᱤ᱾ ᱢᱚᱱᱮ ᱡᱤᱣᱤ᱾ ᱟᱨ᱾ ᱟᱨ᱾ ᱦᱚᱲᱢᱚ᱾ ᱦᱚᱲᱢᱚ᱾ ᱠᱮᱴᱮᱡ ᱛᱟᱦᱮᱱ ᱢᱟ᱾ ᱠᱮᱴᱮᱡ ᱛᱟᱦᱮᱱ ᱢᱟ᱾ ᱡᱩᱢᱲᱤ ᱠᱩᱢᱵᱽᱲᱩ᱾ ᱡᱩᱢᱲᱤ ᱠᱩᱢᱵᱽᱲᱩ᱾ ᱥᱣᱟᱨᱛᱷᱤ᱾ ᱥᱣᱟᱨᱛᱷᱤ᱾ ᱟᱨ᱾ ᱟᱨ᱾ ᱵᱟᱹᱲᱤᱡ ᱦᱚᱲ᱾ ᱵᱟᱹᱲᱤᱡ ᱦᱚᱲ᱾ ᱯᱟᱸᱡᱟ ᱵᱟᱹᱜᱤ ᱠᱟᱛᱮ᱾ ᱯᱟᱸᱡᱟ ᱵᱟᱹᱜᱤ ᱠᱟᱛᱮ᱾ ᱟᱞᱮᱭᱟᱜ᱾ ᱟᱞᱮᱭᱟᱜ᱾ ᱥᱚᱢᱟᱡᱽ ᱞᱮ᱾ ᱥᱚᱢᱟᱡᱽ ᱞᱮ᱾ ᱯᱟᱸᱡᱟ ᱠᱮᱴᱮᱡ ᱢᱟ᱾ ᱯᱟᱸᱡᱟ ᱠᱮᱴᱮᱡ ᱢᱟ᱾ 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 ᱵᱚᱸᱜᱟ ᱵᱩᱨᱩ ᱠᱚ᱾ ᱵᱚᱸᱜᱟ ᱵᱩᱨᱩ ᱠᱚ᱾ ᱟᱞᱮ ᱥᱟᱞᱟᱜ ᱛᱮ᱾ ᱟᱞᱮ ᱥᱟᱞᱟᱜ ᱛᱮ᱾ ᱟᱞᱮᱨᱮᱱ᱾ ᱟᱞᱮᱨᱮᱱ᱾ ᱢᱟᱹᱡᱷᱤ ᱯᱟᱨᱜᱟᱱᱟ᱾ ᱢᱟᱹᱡᱷᱤ ᱯᱟᱨᱜᱟᱱᱟ᱾ ᱟᱨ᱾ ᱟᱨ᱾ ᱱᱟᱭᱠᱮ ᱠᱚᱦᱚᱸ᱾ ᱱᱟᱭᱠᱮ ᱠᱚᱦᱚᱸ᱾ ᱫᱟᱲᱮ ᱟᱨ᱾ ᱫᱟᱲᱮ ᱟᱨ᱾ ᱜᱚᱲᱚ᱾ ᱜᱚᱲᱚ᱾ ᱮᱢᱟ ᱠᱚᱯᱮ᱾ ᱡᱮᱢᱚᱱ ᱱᱚᱣᱟ ᱵᱟᱧᱪᱟᱣ ᱠᱟᱹᱢᱤ ᱨᱮᱠᱚ ᱜᱚᱲᱚᱜ ᱢᱟ᱾ ᱫᱤᱥᱚᱢ ᱜᱚᱢᱠᱮ ᱥᱟᱞᱠᱷᱟᱱ ᱢᱩᱨᱢᱩ ᱟᱹᱭᱩᱨ ᱛᱮ ᱥᱟᱱᱛᱟᱲᱤ ᱯᱟᱹᱨᱥᱤ ᱞᱮ ᱡᱤᱛᱠᱟᱹᱨ ᱠᱮᱫᱟ᱾ ᱮᱢᱟᱭ ᱯᱮ ᱠᱮᱴᱮᱡ ᱫᱟᱲᱮ, ᱜᱚᱲᱚ, ᱵᱩᱫᱽᱫᱷᱤ, ᱡᱮᱢᱚᱱ ᱟᱭᱟᱜ ᱟᱹᱭᱩᱨ ᱛᱮ ᱥᱟᱨᱱᱟ ᱫᱷᱚᱨᱚᱢ ᱟᱨ ᱫᱤᱥᱚᱢ ᱞᱟᱜᱮ ᱞᱮ ᱡᱤᱛᱠᱟᱹᱨ ᱫᱟᱲᱮᱭᱟᱜ ᱢᱟ᱾ ᱵᱚᱸᱜᱟ ᱵᱩᱨᱩ ᱠᱚ ᱢᱟ ᱥᱟᱱᱟᱢ ᱫᱟᱨᱮ ᱵᱩᱨᱩ, ᱡᱤᱵᱽ ᱡᱚᱱᱛᱩ, ᱪᱮᱬᱮ ᱪᱤᱯᱨᱩᱫ ᱟᱨ ᱮᱴᱟᱜ ᱢᱟᱱᱣᱟ ᱠᱚᱦᱚᱸ ᱟᱥᱤᱨᱵᱟᱫᱽ ᱮᱢᱟ ᱠᱚᱯᱮ, ᱡᱮᱢᱚᱱ ᱟᱠᱚ ᱦᱚᱸ ᱥᱩᱠ ᱥᱟᱱᱛᱤ ᱨᱮᱠᱚ ᱛᱟᱦᱮᱱ ᱢᱟ᱾ ᱡᱚᱦᱟᱨ᱾ ᱟᱫᱚ ᱛᱷᱚᱲᱟ ᱱᱤᱛᱚᱜ ᱫᱚ ᱡᱚᱡᱚᱢ ᱛᱤ ᱯᱮ ᱪᱩᱯᱩᱫ ᱧᱚᱜ ᱛᱟᱵᱚᱱᱟ ᱟᱨ ᱱᱚᱝᱠᱟ ᱥᱮᱨᱢᱟ ᱥᱮᱫ ᱯᱮ ᱨᱟᱠᱟᱵ ᱧᱚᱜ ᱛᱟᱵᱚᱱᱟ᱾ ᱡᱚᱡᱚᱢ ᱛᱤ, ᱦᱮᱸ᱾ ᱢᱟ, ᱦᱮᱸ᱾ ᱢᱟ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ ᱤᱧ ᱟᱨ ᱟᱞᱮ ᱠᱤᱨᱭᱟᱹ ᱞᱮ ᱦᱟᱛᱟᱣᱮᱜᱼᱟ ᱡᱮ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱮᱢᱟᱱ ᱵᱟᱧᱪᱟᱣ ᱞᱟᱹᱜᱤᱫ ᱤᱧ ᱟᱨ ᱟᱞᱮ ᱛᱚᱱ ᱢᱚᱱ ᱫᱷᱚᱱ ᱛᱮ ᱜᱚᱲᱚ ᱞᱮ ᱮᱢᱚᱜᱼᱟ᱾ ᱟᱯᱮ ᱟᱞᱮ ᱟᱥᱤᱨᱵᱟᱫᱽ ᱮᱢᱟ ᱞᱮᱯᱮ, ᱡᱮᱢᱚᱱ ᱟᱞᱮ ᱞᱟᱜᱮ ᱞᱮ ᱡᱩᱢᱤᱫᱚᱜ ᱟᱨ ᱡᱤᱛᱠᱟᱹᱨᱚᱜ ᱢᱟ᱾ ᱡᱚᱦᱟᱨ᱾ ᱴᱷᱤᱠ ᱜᱮᱭᱟ, ᱟᱫᱚ ᱟᱵᱚ ᱵᱚ